ᱡᱚᱦᱟᱨ, ᱤᱧ ᱫᱚ ᱥᱚᱨᱳᱡᱤᱱᱤ ᱢᱩᱨᱢᱩ᱾ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱛᱟᱜ ᱛᱤᱱᱟᱹᱜ ᱥᱟᱰᱮ ᱠᱟᱱᱟ? 8 ᱥᱟᱰᱮ ᱞᱟᱹᱜᱤᱫ᱾ ᱫᱟᱠᱟ ᱞᱤᱧ ᱪᱚᱸᱫᱟ ᱟᱠᱟᱫᱼᱟ, ᱟᱹᱣᱨᱤ ᱤᱥᱤᱱᱚᱜᱼᱟ᱾ ᱤᱥᱤᱱ ᱦᱩᱭᱩᱜ ᱞᱟᱹᱜᱤᱫ ᱟᱨ ᱢᱤᱫ ᱰᱚᱸᱰᱮᱠ᱾ ᱱᱚᱰᱮ ᱫᱟᱠᱟ ᱞᱤᱧ ᱪᱚᱸᱫᱟ ᱟᱠᱟᱫᱼᱟ᱾ ᱱᱚᱣᱟ ᱫᱚ ᱩᱛᱩ ᱦᱚᱞᱟᱱᱟᱜ ᱱᱟᱦᱟᱜ ᱞᱚᱞᱚ ᱧᱚᱜ ᱦᱩᱭᱩᱜᱼᱟ, ᱠᱟᱹᱡ ᱫᱷᱟᱨᱟ ᱢᱮᱱᱟᱜᱼᱟ᱾ ᱱᱚᱜᱼᱚᱭ ᱛᱟᱨᱟ ᱦᱚᱞᱟᱱᱟᱜ ᱩᱛᱩ, ᱟᱹᱞᱩ ᱟᱨ ᱵᱮᱸᱜᱟᱲ ᱟᱨ ᱵᱤᱞᱟᱹᱛᱤ᱾ ᱱᱟᱦᱟᱜ ᱞᱚᱞᱚ ᱧᱚᱜ ᱦᱩᱭᱩᱜᱼᱟ ᱱᱟᱦᱟᱜ᱾ ᱫᱟᱠᱟ ᱱᱚᱰᱮ ᱤᱥᱤᱱ ᱦᱩᱭᱩᱜ ᱠᱟᱱᱟ, ᱪᱟᱯᱚ ᱧᱚᱜ ᱦᱩᱭᱩᱜᱼᱟ᱾ ᱫᱟᱠᱟ ᱤᱥᱤᱱᱮᱱᱟ, ᱤᱥᱤᱱ ᱩᱛᱟᱹᱨᱮᱱᱟ ᱫᱟᱠᱟ᱾ ᱫᱟᱠᱟ ᱫᱚ ᱟᱬᱜᱚ ᱦᱩᱭᱩᱜᱼᱟ᱾ ᱦᱚᱞᱟᱱᱟᱜ ᱩᱛᱩ᱾ ᱞᱚᱞᱚ ᱦᱩᱭᱩᱜ ᱠᱟᱱᱟ, ᱚᱱᱮ ᱫᱷᱩᱸᱜᱤᱭᱟᱹ ᱜᱚᱫᱚᱜ ᱠᱟᱱᱟ᱾ ᱛᱮᱦᱮᱧ ᱥᱮᱛᱟᱜ ᱫᱟᱜ ᱮ ᱧᱩᱨ ᱧᱚᱜ ᱠᱮᱜᱼᱟ, ᱢᱤᱫ ᱰᱚᱸᱰᱮᱠ 5-10 ᱢᱤᱱᱤᱴ ᱫᱟᱜ ᱮ ᱧᱩᱨ ᱠᱮᱜᱼᱟ, ᱥᱟᱦᱟᱱ ᱠᱟᱹᱡ ᱫᱷᱟᱨᱟ ᱤᱭᱟᱹ ᱧᱚᱜ ᱮᱱᱟ, ᱚᱫᱟ ᱧᱚᱜ ᱮᱱᱟ᱾ ᱟᱫᱚ ᱚᱱᱟᱛᱮ ᱱᱟᱦᱟᱜ ᱠᱟᱹᱴᱤᱡ ᱵᱟᱭ ᱡᱩᱞ ᱫᱷᱟᱨᱟᱜ ᱠᱟᱱᱟ ᱪᱮᱦᱨᱟ᱾ ᱨᱚᱦᱚᱲ ᱫᱚ ᱜᱮᱭᱟ, ᱨᱚᱦᱚᱲ ᱫᱚ ᱥᱟᱦᱟᱱ, ᱟᱫᱚ ᱚᱱᱟ ᱫᱟᱜ ᱛᱮ ᱠᱟᱹᱴᱤᱡ ᱱᱚᱥᱴᱚ ᱧᱚᱜ ᱠᱮᱜᱼᱟ, ᱚᱱᱟ ᱤᱭᱟᱹᱛᱮ᱾ ᱱᱚᱣᱟ ᱩᱛᱩ ᱱᱟᱦᱟᱜ ᱞᱚᱞᱚᱜᱼᱟ ᱟᱨ ᱱᱚᱣᱟ ᱟᱬᱜᱚ ᱠᱟᱛᱮᱫ ᱱᱟᱦᱟᱜ ᱠᱚᱵᱤ ᱩᱛᱩ ᱦᱩᱭᱩᱜᱼᱟ ᱱᱟᱦᱟᱜ᱾ ᱱᱚᱣᱟ ᱛᱮᱫᱚ ᱢᱤᱫ ᱫᱷᱟᱣ ᱡᱚᱢ ᱜᱮ ᱦᱩᱭᱩᱜᱼᱟ, ᱵᱟᱭ ᱦᱩᱭᱩᱜᱼᱟ ᱱᱟᱦᱟᱜ ᱫᱷᱤᱱᱟᱹᱝ 12 ᱵᱟᱡᱮ᱾ ᱟᱨ ᱱᱤᱛᱚᱜ ᱠᱚᱵᱤ ᱱᱟᱦᱟᱜ ᱜᱮᱫ ᱦᱩᱭᱩᱜᱼᱟ᱾ ᱱᱚᱣᱟ ᱞᱚᱞᱚᱜᱼᱟ ᱟᱨ ᱤᱱᱟᱹᱜ ᱛᱮ ᱤᱧ ᱱᱚᱛᱮ ᱨᱤᱧ ᱜᱮᱫ ᱦᱟᱛᱟᱲᱟ᱾ ᱵᱤᱴᱤ ᱛᱟᱞᱮ ᱫᱟᱠᱟ ᱚᱱᱮ ᱦᱚᱞᱟᱱᱟᱜ ᱥᱟᱨᱮᱡᱟᱜ ᱟᱹᱜᱩ ᱠᱮᱜᱼᱟ ᱱᱟᱦᱟᱜ, ᱚᱱᱮ ᱥᱩᱱᱩᱢ ᱠᱚ ᱟᱨ ᱪᱮᱫ ᱮᱢ ᱟᱹᱜᱩ ᱟᱠᱟᱫ ᱚᱱᱟ? ᱥᱟᱥᱟᱝ᱾ ᱥᱟᱥᱟᱝ ᱞᱟᱜᱟᱣᱟ ᱱᱟᱦᱟᱜ, ᱵᱷᱟᱡᱟᱭ ᱞᱟᱹᱜᱤᱫ ᱱᱟᱦᱟᱜ᱾ ᱫᱟᱠᱟ ᱱᱟᱦᱟᱜ ᱵᱷᱟᱡᱟᱭᱟ, ᱦᱚᱞᱟᱱᱟᱜ ᱮ ᱢᱮᱱᱮᱫᱼᱟ, ᱤᱧ ᱫᱚ ᱦᱚᱞᱟᱱᱟᱜ ᱫᱟᱠᱟᱧ ᱡᱚᱢᱟ ᱱᱟᱦᱟᱜ᱾ ᱱᱚᱜᱼᱚᱭ ᱟᱹᱜᱩ ᱠᱮᱜᱼᱟᱭ ᱟᱨ ᱚᱱᱮ ᱢᱟᱹᱨᱤᱪ ᱵᱟᱨᱭᱟ᱾ ᱱᱚᱜᱼᱚᱭ ᱛᱟᱨᱟ ᱱᱮᱜᱼᱮ ᱱᱤᱱᱟᱹᱜ ᱱᱟᱦᱟᱜ ᱠᱟᱹᱡ ᱫᱷᱟᱨᱟ ᱩᱛᱩ ᱧᱚᱜ ᱦᱩᱭᱩᱜ ᱠᱟᱱᱟ᱾ ᱱᱚᱜᱼᱚᱭ ᱱᱚᱝᱠᱟ ᱤᱭᱟᱹᱭ ᱢᱮ, ᱠᱟᱹᱴᱤᱡ ᱫᱷᱟᱨᱟ᱾ ᱫᱟᱠᱟ ᱨᱮ ᱠᱟᱹᱡ ᱫᱟᱜ ᱫᱩᱞ ᱧᱚᱜ ᱦᱩᱭᱩᱜ ᱠᱟᱱᱟ᱾ ᱫᱟᱠᱟ ᱫᱚ ᱱᱟᱦᱟᱜ ᱵᱟᱹᱞᱤᱧ ᱠᱷᱟᱹᱲ ᱦᱟᱛᱟᱲᱮᱜᱼᱟ ᱱᱟᱦᱟᱜ, ᱱᱚᱛᱮ ᱨᱮᱜᱮ ᱛᱟᱦᱮᱸ ᱦᱟᱛᱟᱲ, ᱚᱲᱟᱜ ᱯᱚᱛᱟᱣ ᱨᱮᱱᱟᱝ ᱛᱮᱦᱮᱧ ᱢᱮᱱᱟᱜᱼᱟ ᱱᱟᱦᱟᱜ᱾ ᱱᱚᱛᱮ ᱨᱮᱜᱮ ᱞᱤᱧ ᱫᱚᱦᱚ ᱦᱟᱛᱟᱲ ᱠᱟᱜ ᱠᱟᱱᱟ ᱱᱟᱦᱟᱜ, ᱟᱨ ᱱᱚᱛᱮ ᱨᱮᱜᱮ ᱱᱟᱦᱟᱜ ᱡᱚᱢ ᱦᱩᱭᱩᱜᱼᱟ ᱱᱟᱦᱟᱜ᱾ ᱚᱱᱟ ᱫᱟᱜ ᱫᱟᱠᱟ, ᱱᱚᱣᱟ ᱫᱚ ᱦᱟᱱᱟᱛᱮ ᱢᱮᱱᱟᱜ ᱩᱛᱩ᱾ ᱛᱮᱱ ᱦᱟᱛᱟᱲ ᱠᱟᱜ ᱠᱟᱱᱟ, ᱱᱤᱛᱚᱜ ᱩᱛᱩ ᱦᱚᱸ ᱞᱚᱞᱚ ᱦᱩᱭ ᱜᱚᱫ ᱮᱱᱟ᱾ ᱩᱛᱩ ᱞᱚᱞᱚ ᱦᱩᱭᱱᱟ ᱦᱚᱞᱟᱱᱟᱜ᱾ ᱮ ᱵᱤᱴᱤ! ᱞᱚᱞᱚ ᱦᱩᱭᱱᱟ ᱩᱛᱩ, ᱵᱤᱴᱤ ᱱᱟᱦᱟᱜ ᱜᱟᱥᱟᱣ ᱟᱹᱜᱩᱭᱮᱫᱼᱟ ᱠᱤᱪᱷᱩ ᱱᱟᱦᱟᱜ, ᱟᱨ ᱚᱱᱟ ᱨᱮ ᱫᱚᱦᱚ ᱦᱩᱭᱩᱜᱼᱟ, ᱠᱷᱟᱹᱡᱟᱹᱲᱤ ᱦᱩᱭᱩᱜᱼᱟ᱾ ᱨᱟᱥᱮ ᱠᱚ ᱟᱸᱡᱮᱫ ᱪᱟᱵᱟᱜ ᱠᱟᱱᱟ ᱱᱚᱜᱼᱚᱭ᱾ ᱟᱸᱡᱮᱫᱚᱜᱼᱟ ᱵᱟᱠᱷᱟᱡ, ᱰᱷᱮᱨ ᱜᱷᱟᱹᱲᱤᱡ ᱵᱤᱞᱟᱹᱛᱤ ᱢᱮᱥᱟ ᱟᱠᱟᱱ ᱫᱚ᱾ ᱚᱱᱟᱛᱮ ᱱᱚᱛᱮ ᱨᱤᱧ ᱟᱬᱜᱚ ᱦᱟᱛᱟᱲ ᱠᱟᱜ ᱠᱟᱱᱟ᱾ ᱪᱮᱞᱮ ᱜᱚ ᱥᱟᱦᱚᱵ ᱮᱱᱟ ᱱᱚᱣᱟ ᱨᱮ? ᱟᱨᱮᱢ ᱢᱮᱱᱮᱫᱼᱟ ᱵᱟᱭ ᱥᱟᱦᱚᱵ᱾ ᱞᱚᱦᱚᱫ ᱦᱟᱱᱛᱟᱲ ᱦᱩᱭᱩᱜᱼᱟ ᱚᱱᱟ ᱯᱩᱸᱰ ᱦᱟᱥᱟ᱾ ᱞᱚᱦᱚᱫ ᱦᱟᱱᱛᱟᱲᱚᱜᱼᱟ ᱟᱨ ᱟᱹᱞᱤᱧ ᱫᱟᱠᱟ ᱠᱚ ᱡᱚᱢ ᱵᱟᱲᱟᱛᱮ ᱱᱚᱣᱟ ᱤᱱᱟᱹᱜ ᱛᱮ ᱵᱮᱥ ᱞᱮᱠᱟ ᱞᱚᱦᱚᱫᱚᱜᱼᱟ᱾ ᱢᱟᱹᱰᱤ ᱫᱟᱜ ᱠᱟᱱᱟ, ᱢᱟᱹᱰᱤ ᱫᱟᱜ ᱨᱮᱞᱤᱧ ᱤᱭᱟᱹᱭᱮᱫᱼᱟ᱾ ᱪᱮᱫ ᱞᱟᱹᱜᱤᱫ ᱚᱱᱟ ᱨᱮᱞᱤᱧ ᱤᱭᱟᱹᱭᱮᱫᱼᱟ? ᱞᱟᱛᱟᱨ ᱨᱮ ᱡᱟᱦᱟᱸ ᱥᱮᱫ ᱨᱮ ᱥᱟᱭᱤᱰ ᱨᱮ ᱫᱷᱟᱨᱮ ᱞᱟᱛᱟᱨ ᱴᱷᱮᱱ ᱫᱩᱲᱩᱵ ᱵᱟᱲᱟ ᱡᱚᱦᱚᱜ ᱠᱚ ᱯᱩᱸᱰ ᱠᱟᱱᱟ, ᱯᱩᱨᱟᱹ ᱞᱟᱴᱷᱟᱜ ᱠᱟᱱᱟ, ᱤᱱᱟᱹ ᱠᱷᱟᱱ ᱱᱚᱣᱟ ᱮᱢ ᱞᱮᱠᱷᱟᱱ ᱫᱚ ᱵᱟᱭ ᱞᱟᱴᱷᱟᱜᱼᱟ᱾ ᱚᱱᱟ ᱞᱟᱹᱜᱤᱫ ᱛᱮ ᱱᱟᱦᱟᱜ ᱢᱤᱫᱴᱤᱡ ᱫᱟᱠᱟᱭ ᱵᱷᱟᱡᱟᱭ ᱞᱟᱹᱜᱤᱫ ᱱᱚᱜᱼᱚᱭ ᱛᱟᱨᱟ᱾ ᱥᱤᱢ ᱦᱚᱸᱠᱚ ᱦᱮᱡ ᱜᱚᱫ ᱮᱱᱟ᱾ ᱱᱩᱠᱩ ᱦᱚᱸ ᱨᱮᱸᱜᱮᱡ ᱠᱮᱫ ᱠᱚᱣᱟ᱾ ᱪᱚᱞᱚ ᱦᱤᱡᱩᱜ ᱯᱮ ᱱᱟᱛᱮ ᱨᱮ᱾ ᱩᱱᱠᱩ ᱛᱟᱨᱟ ᱱᱩᱠᱩ ᱱᱤᱱᱟᱹᱜ ᱜᱮᱭᱟ ᱠᱚ, ᱡᱚᱛᱚ ᱠᱚ ᱜᱚᱡ ᱪᱟᱵᱟᱭᱮᱱᱟ᱾ ᱱᱤᱱᱟᱹᱜ ᱠᱚ ᱥᱟᱨᱮᱡ ᱟᱠᱟᱱᱟ᱾ ᱫᱟᱠᱟ ᱠᱚᱢᱟ ᱡᱚᱢ ᱵᱟᱲᱟ ᱦᱩᱭ ᱜᱚᱫ ᱮᱱᱟ, ᱟᱨ ᱱᱤᱛᱚᱜ ᱱᱟᱦᱟᱜ ᱱᱚᱜᱼᱚ ᱱᱚᱰᱮ ᱯᱚᱛᱟᱣ ᱦᱩᱭᱩᱜ ᱞᱟᱹᱜᱤᱫ᱾ ᱱᱚᱣᱟ ᱠᱚ ᱠᱟᱹᱴᱤᱡ ᱥᱟᱦᱟ ᱵᱟᱲᱟ ᱧᱚᱜ ᱦᱩᱭᱩᱜᱼᱟ᱾ ᱢᱤᱫ ᱰᱚᱸᱰᱮᱠ ᱵᱮᱴᱟᱧ ᱜᱚᱲᱚ ᱦᱚᱪᱚᱭᱮᱭᱟ, ᱱᱚᱣᱟ ᱠᱚ ᱥᱟᱯᱷᱟ ᱥᱟᱦᱟ ᱞᱮ ᱮᱱᱟᱝ ᱜᱮ ᱜᱟᱱᱚᱜᱼᱟ᱾ ᱱᱚᱣᱟ ᱵᱩᱦᱤ ᱠᱚ, ᱱᱚᱣᱟ ᱠᱚ ᱥᱟᱦᱟ ᱧᱚᱜ ᱦᱩᱭᱩᱜᱼᱟ᱾ ᱱᱚᱜᱼᱚ ᱱᱚᱰᱮ ᱱᱚᱣᱟ ᱠᱚ ᱡᱚᱛᱚ ᱥᱟᱦᱟ ᱦᱩᱭᱩᱜᱼᱟ᱾ ᱱᱚᱛᱮ ᱱᱚᱣᱟ ᱠᱚᱫᱚ ᱱᱟᱦᱟᱜ ᱥᱟᱦᱟ ᱫᱚ ᱵᱟᱭ ᱦᱩᱭᱩᱜᱼᱟ, ᱵᱟᱠᱥᱟ ᱛᱟᱦᱮᱱᱟ᱾ ᱱᱚᱣᱟ ᱞᱩᱜᱽᱲᱤ ᱠᱚ ᱡᱚᱛᱚ ᱚᱰᱚᱠ ᱧᱚᱜ ᱦᱩᱭᱩᱜᱼᱟ᱾ ᱱᱚᱝᱠᱟᱛᱮ ᱱᱚᱜᱼᱚᱭ ᱱᱤᱭᱟᱹ ᱠᱚ ᱦᱮᱱᱟᱜᱼᱟ, ᱱᱚᱣᱟ ᱠᱚ ᱚᱰᱚᱠ ᱧᱚᱜ ᱦᱩᱭᱩᱜᱼᱟ᱾ ᱱᱚᱣᱟ ᱡᱟᱦᱟᱸ ᱠᱚ ᱟᱠᱟ ᱟᱠᱟᱱᱟ ᱡᱚᱛᱚ ᱚᱰᱚᱠ ᱦᱩᱭᱩᱜᱼᱟ᱾ ᱵᱤᱴᱤ ᱛᱟᱹᱞᱤᱧ ᱞᱤᱧ ᱥᱟᱯᱷᱟᱭᱮᱫᱼᱟ᱾ ᱱᱚᱰᱮ ᱛᱟᱹᱞᱤᱧ ᱤᱭᱟᱹᱭᱮᱫᱼᱟ, ᱱᱚᱣᱟ ᱪᱮᱫ ᱠᱚ ᱤᱭᱟᱹᱭᱮᱫᱼᱟ? ᱱᱩᱭ ᱛᱟᱨᱟ᱾ ᱟᱨ ᱢᱮᱱ ᱟᱠᱟᱫᱼᱟᱭ, ᱢᱮᱱᱮᱫ ᱤᱧ ᱦᱚᱧ ᱯᱚᱛᱟᱣᱟᱭ ᱢᱮᱱᱮᱫᱼᱟ᱾ ᱥᱟᱯᱷᱟᱭᱮᱫᱼᱟᱭ ᱱᱚᱰᱮ ᱵᱟᱠᱥᱟ ᱪᱮᱛᱟᱱ ᱨᱮ ᱪᱮᱫ ᱮᱢ ᱫᱚᱦᱚ ᱟᱠᱟᱫᱼᱟ? ᱤᱧ ᱦᱮᱱᱰ ᱨᱟᱭᱴᱤᱝ ᱛᱤᱧ ᱢᱟᱲᱟᱝᱟ᱾ ᱟᱨ ᱡᱚᱱᱚᱜ ᱟᱡ ᱫᱚ ᱱᱟᱦᱟᱜ ᱮ ᱡᱚᱜ ᱵᱟᱲᱟᱭᱟ ᱟᱨ ᱤᱧ ᱫᱚᱧ ᱯᱚᱛᱟᱣ ᱤᱫᱤᱭᱟ ᱱᱟᱦᱟᱜ᱾ ᱟᱪᱪᱷᱟ ᱜᱚ᱾ ᱠᱟᱱᱟ, ᱪᱮᱛᱟᱱ ᱫᱚ ᱟᱬᱜᱚ ᱜᱚᱫ ᱠᱮᱜᱼᱟ ᱞᱤᱧ᱾ ᱟᱨ ᱱᱤᱛᱚᱜ ᱱᱟᱦᱟᱜ ᱱᱮᱜᱼᱮ ᱱᱚᱰᱮ ᱟᱨ ᱚᱱᱛᱮ ᱢᱮᱱᱟᱜᱼᱟ, ᱵᱟᱹᱠᱤ ᱟᱠᱟᱱᱟ᱾ ᱚᱲᱟᱜ ᱞᱤᱧ ᱯᱚᱛᱟᱣ ᱦᱩᱭ ᱜᱚᱫ ᱠᱮᱜᱼᱟ ᱵᱷᱤᱛᱨᱤ ᱫᱚ᱾ ᱟᱨ ᱱᱤᱛᱚᱜ ᱫᱚ ᱡᱚᱛᱚ ᱦᱚᱲ ᱥᱮ ᱥᱟᱢᱟᱱ ᱞᱮ ᱠᱷᱟᱹᱲᱮᱜᱼᱟ, ᱵᱮᱴᱟᱭ ᱠᱷᱟᱹᱲᱮᱜᱼᱟ᱾ ᱟᱨ ᱱᱚᱜᱼᱚᱭ ᱱᱚᱰᱮ ᱟᱹᱞᱤᱧ ᱫᱚᱞᱤᱧ ᱠᱷᱟᱹᱲ ᱜᱚᱫ ᱠᱮᱜᱼᱟ᱾ ᱱᱮᱛᱟᱨ ᱵᱤᱴᱤ ᱛᱟᱹᱞᱤᱧ ᱱᱚᱰᱮ ᱞᱩᱜᱽᱲᱤ ᱥᱟᱢᱴᱟᱣ ᱠᱟᱛᱮᱫ ᱮ ᱫᱚᱦᱚᱭᱮᱜᱼᱟ᱾ ᱟᱨ ᱤᱧ ᱫᱚ ᱱᱚᱱᱛᱮ ᱵᱩᱦᱤ ᱠᱚᱧ ᱫᱚᱦᱚ ᱵᱟᱲᱟ ᱜᱚᱫ ᱠᱮᱜᱼᱟ, ᱥᱚᱡᱟᱲᱤ ᱜᱚᱫ ᱠᱮᱜᱼᱟᱹᱧ, ᱟᱨ ᱵᱤᱴᱤ ᱫᱚ ᱞᱩᱜᱽᱲᱤ ᱠᱚᱭ ᱥᱟᱢᱴᱟᱣ ᱠᱟᱛᱮᱫ ᱮ ᱫᱚᱦᱚᱭᱮᱜᱼᱟ᱾ ᱱᱚᱝᱠᱟ ᱞᱤᱧ ᱫᱚᱦᱚ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱞᱟᱛᱟᱨ ᱞᱤᱧ ᱞᱩᱸᱰᱟᱹ ᱜᱚᱫᱟ, ᱜᱩᱨᱤᱡ ᱜᱚᱫᱟᱞᱤᱧ᱾ ᱦᱩᱭᱩᱜᱼᱟ, ᱟᱨ ᱛᱟᱨᱯᱚᱨᱮ ᱞᱤᱧ ᱩᱢ ᱩᱛᱟᱹᱨᱚᱜᱼᱟ ᱱᱟᱦᱟᱜ᱾ ᱫᱟᱠᱟ ᱠᱚ ᱱᱟᱦᱟᱜ ᱨᱮᱸᱜᱮᱡ ᱠᱟᱱᱟ, ᱴᱟᱭᱤᱢ ᱠᱚ ᱟᱹᱰᱤ ᱜᱟᱱ ᱦᱩᱭᱱᱟ, 12 ᱥᱟᱰᱮ ᱜᱚᱫ ᱮᱱᱟ᱾ ᱯᱚᱛᱟᱣ ᱵᱟᱲᱟ ᱦᱩᱭ ᱵᱟᱲᱟ ᱛᱮᱜᱮ ᱞᱟᱭᱤᱱ ᱠᱟᱹᱴᱤ ᱞᱮᱱᱟ ᱛᱟᱦᱮᱱᱚᱜ, ᱧᱩᱛ ᱫᱷᱟᱨᱟ ᱜᱮ ᱵᱩᱡᱷᱟᱹᱜ ᱠᱟᱱᱟ, ᱤᱱᱟᱹᱠᱷᱟᱱ ᱜᱟᱹᱲᱦᱤᱡ ᱜᱚᱫ ᱮᱱᱟᱞᱤᱧ ᱱᱟᱥᱮᱱᱟᱜ᱾ ᱟᱫᱚ ᱱᱤᱛᱚᱜ ᱫᱚᱞᱤᱧ ᱩᱢ ᱯᱷᱟᱨᱪᱟ ᱩᱛᱟᱹᱨ ᱮᱱᱟ ᱟᱨ ᱫᱟᱠᱟ ᱠᱚᱞᱤᱧ ᱡᱚᱢ ᱵᱟᱲᱟ ᱜᱚᱫ ᱠᱮᱜᱼᱟ᱾ ᱟᱨ ᱱᱤᱛᱚᱜ ᱟᱹᱭᱩᱵᱚᱜ ᱞᱟᱹᱜᱤᱫ ᱱᱟᱦᱟᱜ 4 ᱠᱚ ᱪᱮ 4:30 ᱠᱚ ᱦᱩᱭ ᱜᱚᱫᱚᱜ ᱠᱟᱱᱟ ᱱᱟᱦᱟᱜ, ᱪᱮ ᱵᱟᱹᱲᱛᱤ ᱜᱚᱫᱚᱜ ᱠᱟᱱ ᱜᱮᱭᱟ, ᱟᱨᱦᱚᱸ ᱟᱹᱰᱤ ᱜᱟᱱ ᱴᱟᱭᱤᱢ ᱦᱩᱭᱮᱱᱟ᱾ ᱱᱤᱛᱚᱜ ᱨᱤᱢᱤᱞ ᱟᱠᱟᱫ ᱛᱮ ᱵᱟᱭ ᱴᱷᱤᱠᱟᱹᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾